You know, Addis Ababa is very, people is very friendly and too much party for the night. Night, full night. Yeah, full night, yeah. Yeah, full night party. Night club, yeah, party. Yeah, yeah. Everybody see in the road for the night. Lady. Lady, gents, yeah, everybody, yeah. Everybody. ᱥᱟᱹᱜᱩᱱ ᱫᱟᱨᱟᱢ ᱮᱱ ᱞᱮᱰᱤ ᱞᱟᱵᱩ ᱦᱟᱸᱥᱫᱟ᱾ ᱟᱨ ᱱᱚᱰᱮ ᱤᱛᱷᱳᱯᱤᱭᱟᱱ ᱞᱳᱠᱟᱞ ᱴᱟᱭᱤᱢ ᱨᱮ ᱱᱤᱛᱚᱝ ᱦᱩᱭᱩᱜ ᱠᱟᱱᱟ ᱧᱤᱫᱟᱹ ᱜᱚᱴᱮ, ᱢᱟᱱᱮ 1 ᱵᱟᱡᱟᱣ ᱟᱠᱟᱱᱟ᱾ ᱟᱨ ᱤᱱᱰᱤᱭᱟ ᱨᱮᱫᱚ ᱯᱟᱞᱮᱫ ᱢᱮ ᱵᱤ ᱢᱚᱨᱱᱤᱝ 4 ᱳ ᱠᱞᱚᱠ, 4 ᱵᱟᱡᱟᱜ ᱠᱟᱱᱟ ᱱᱟᱦᱟᱜ᱾ ᱟᱨ ᱱᱤᱛᱚᱝ ᱤᱧ ᱨᱮᱰᱤᱜ ᱠᱟᱱᱟ ᱵᱟᱥ ᱛᱮ ᱥᱮᱱᱚᱜ ᱵᱟᱠᱷᱨᱟ᱾ ᱞᱟᱥᱴ ᱴᱟᱭᱤᱢ ᱡᱟᱦᱟᱸ ᱞᱮᱠᱟ ᱯᱮ ᱧᱮᱞ ᱞᱮᱜᱼᱟ, ᱴᱤᱠᱤᱴ ᱞᱮᱜ ᱟᱹᱧ ᱵᱟᱥ ᱨᱮᱭᱟᱜ, ᱚᱱᱟ ᱴᱟᱭᱤᱢ ᱛᱟᱭ 4ᱴᱟ ᱨᱮ ᱢᱮᱱᱟᱜᱼᱟ ᱱᱟᱦᱟᱜ᱾ ᱟᱨ ᱱᱚᱣᱟ ᱛᱤᱧ ᱞᱮᱯᱴᱚᱯ ᱢᱮᱱᱟᱜᱼᱟ, ᱱᱚᱣᱟ ᱥᱩᱢᱩᱝ ᱵᱷᱤᱰᱤᱭᱳᱧ ᱟᱯᱞᱳᱰᱮᱜᱼᱟ ᱱᱟᱦᱟᱜ᱾ ᱟᱨ ᱵᱮᱜᱽ ᱯᱮᱠ ᱟᱠᱟᱱᱟ ᱡᱚᱛᱚᱣᱟᱜ, ᱟᱨ ᱦᱩᱰᱤᱧ ᱵᱟᱞᱟ ᱵᱮᱜᱽ ᱱᱟᱦᱟᱜ ᱤᱧ ᱯᱮᱠᱟ, ᱡᱚᱛᱟ ᱠᱚᱧ ᱥᱟᱢᱵᱟᱣᱟ, ᱥᱩᱭᱤᱪ ᱵᱳᱨᱰ ᱠᱚ, ᱟᱨ ᱱᱟᱦᱟᱜ ᱤᱧ ᱚᱰᱚᱠᱚᱜᱼᱟ᱾ ᱡᱟᱦᱟᱸ ᱞᱮᱠᱟ ᱠᱤ ᱟᱹᱰᱤᱜᱟᱱ ᱦᱚᱲ ᱠᱚ ᱠᱚᱥᱪᱮᱱ ᱤᱧ ᱠᱟᱱ ᱛᱟᱦᱮᱸᱫ, ᱡᱚᱠᱷᱚᱱ ᱤᱧ ᱤᱱᱰᱤᱭᱟ ᱠᱷᱚᱱ ᱟᱯᱷᱨᱤᱠᱟᱧ ᱦᱤᱡᱩᱜ ᱠᱟᱱ ᱛᱟᱦᱮᱸᱫ, ᱢᱮᱱᱮᱫ ᱛᱟᱦᱮᱸᱫ ᱠᱚ, "ᱢᱮᱱᱠᱷᱟᱱ ᱟᱢ ᱫᱚ ᱟᱯᱷᱨᱤᱠᱟ ᱪᱮᱫᱟᱜ ᱮᱢ ᱥᱮᱱᱚᱜᱼᱟ?" ᱡᱟᱦᱟᱸ ᱞᱮᱠᱟ ᱤᱧᱟᱹᱜ ᱦᱤᱱᱫᱤ ᱪᱮᱱᱮᱞ ᱢᱮᱱᱟᱜᱼᱟ, ᱚᱠᱚᱭ ᱠᱚ ᱵᱟᱯᱮ ᱧᱮᱞ ᱟᱠᱟᱫ, ᱰᱤᱥᱠᱨᱤᱯᱥᱚᱱ ᱨᱮ ᱱᱟᱦᱟᱜ ᱞᱤᱝᱠ ᱤᱧ ᱫᱚᱦᱚ ᱠᱟᱜᱼᱟ, ᱧᱮᱞ ᱯᱮ ᱱᱟᱦᱟᱜ᱾ ᱚᱱᱟ ᱪᱮᱱᱮᱞ ᱨᱮᱭᱟᱜ ᱧᱩᱛᱩᱢ ᱦᱩᱭᱩᱜ ᱠᱟᱱᱟ ᱴᱨᱟᱭᱤᱵᱽ ᱴᱨᱟᱵᱷᱮᱞᱟᱨ᱾ ᱛᱚ ᱮᱠᱪᱩᱭᱮᱞ ᱨᱮ ᱡᱟᱦᱟᱸ ᱴᱨᱟᱭᱵᱮᱞ ᱮᱨᱤᱭᱟ ᱱᱤᱛᱚᱝ ᱫᱷᱟᱹᱵᱤᱡ ᱟᱹᱣᱨᱤᱧ ᱥᱮᱱᱚᱜᱼᱟ, ᱟᱹᱰᱤ ᱨᱤᱥᱠᱤ ᱡᱟᱭᱜᱟ ᱠᱟᱱᱟ, ᱟᱹᱰᱤ ᱴᱟᱯ ᱛᱟᱦᱮᱱᱟ ᱤᱧ ᱵᱟᱠᱷᱨᱟ ᱱᱤᱭᱟᱹ ᱠᱤᱪᱷᱩ ᱫᱤᱱ᱾ ᱛᱚ ᱟᱯᱮ ᱠᱚᱣᱟᱜ ᱛᱷᱩᱢ ᱫᱟᱲᱮ ᱤᱢᱟᱹᱧ ᱯᱮ, ᱡᱟᱦᱟᱸ ᱞᱮᱠᱟ ᱢᱮᱲᱦᱮᱫ ᱛᱤ ᱡᱟᱸᱜᱟ ᱠᱟᱛᱮᱧ ᱥᱮᱱᱚᱜ ᱠᱟᱱᱟ, ᱚᱱᱠᱟ ᱜᱤᱧ ᱨᱩᱣᱟᱹᱲ ᱢᱟ᱾ ᱟᱨ ᱰᱮᱧᱡᱟᱨᱟᱥ ᱢᱟᱱᱮ ᱟᱹᱰᱤ ᱜᱮ ᱰᱮᱧᱡᱟᱨᱟᱥᱟ ᱚᱸᱰᱮ᱾ ᱛᱚ ᱴᱨᱟᱭᱵᱮᱞ ᱠᱚᱢᱩᱱᱤᱴᱤ ᱥᱟᱞᱟᱜ ᱵᱷᱤᱡᱤᱴ ᱤᱧ ᱥᱮᱱᱚᱜ ᱠᱟᱱᱟ, ᱧᱟᱯᱟᱢᱚᱜ, ᱟᱠᱚᱣᱟᱜ ᱵᱷᱤᱞᱮᱡᱽ ᱱᱟᱜ ᱤᱧ ᱵᱷᱤᱡᱤᱴᱟ, ᱳᱢᱟ ᱵᱷᱮᱞᱤ, ᱳᱢᱟ ᱵᱷᱮᱞᱤ ᱱᱚᱝᱠᱟ ᱪᱮᱫ ᱪᱚ ᱧᱩᱛᱩᱢ ᱢᱮᱱᱟᱜᱼᱟ᱾ ᱛᱚ ᱚᱸᱰᱮ ᱵᱟᱠᱷᱨᱟ ᱵᱚᱥ ᱱᱟᱜ ᱢᱮᱱᱟᱜᱼᱟ, 500-600 ᱠᱤᱞᱳᱢᱤᱴᱟᱨ ᱱᱚᱰᱮ ᱠᱷᱚᱱ ᱦᱩᱭᱩᱜᱼᱟ, ᱥᱤᱴᱤ ᱠᱷᱚᱱ᱾ ᱴᱷᱤᱠᱟᱹ ᱫᱟᱲᱮᱭᱟᱜ ᱠᱟᱱᱟ ᱯᱮ ᱛᱤᱱᱟᱹᱜ ᱡᱚᱝᱜᱚᱞ ᱵᱷᱤᱛᱟᱹᱨ ᱱᱟᱜ ᱤᱧ ᱥᱮᱱᱚᱜ ᱞᱟᱹᱜᱤᱫ᱾ ᱛᱚ ᱚᱱᱟ ᱵᱟᱠᱷᱨᱟ ᱡᱚᱛᱚ ᱨᱟᱱ ᱠᱚᱢᱟ ᱨᱮᱰᱤ ᱜᱮᱭᱟ, ᱡᱚᱛᱚᱣᱟᱜ ᱨᱮᱰᱤ᱾ ᱠᱷᱟᱹᱞᱤ ᱟᱭ ᱦᱳᱯ ᱠᱤ ᱵᱚᱥ ᱤᱧ ᱧᱟᱢ ᱢᱟ, ᱟᱨ ᱠᱤᱪᱷᱩ ᱜᱷᱟᱹᱲᱤᱡ ᱯᱚᱨᱮ ᱱᱟᱦᱟᱜ ᱛᱤᱧ ᱠᱟᱨ ᱦᱤᱡᱩᱜᱼᱟ, ᱛᱚ ᱚᱱᱟ ᱛᱮ ᱱᱟᱜ ᱤᱧ ᱥᱮᱱᱚᱜᱼᱟ᱾ ᱛᱚ ᱠᱟᱨ ᱵᱟᱞᱟ ᱦᱚᱸ ᱦᱤᱡᱩᱜ ᱢᱟ᱾ ᱟᱨ ᱚᱱᱟᱜᱮ ᱛᱟᱦᱮᱸ ᱞᱮᱱᱟ ᱤᱧᱟᱹᱜ ᱡᱟᱦᱟᱸ ᱚᱠᱚᱭ ᱠᱚ ᱠᱩᱞᱤᱧ ᱠᱟᱱ ᱛᱟᱦᱮᱸᱫ ᱡᱮ ᱪᱮᱫᱟᱜ ᱟᱢ ᱫᱚ ᱟᱯᱷᱨᱤᱠᱟ ᱜᱮᱢ ᱥᱮᱱᱚᱜ ᱠᱟᱱᱟ᱾ ᱤᱧ ᱢᱤᱫᱴᱟᱝ ᱴᱨᱟᱭᱵᱮᱞ ᱠᱚᱢᱩᱱᱤᱴᱤ ᱨᱤᱱᱤᱡ ᱦᱚᱲ ᱠᱟᱹᱱᱟᱹᱧ, ᱤᱧ ᱢᱤᱫᱴᱟᱝ ᱥᱟᱱᱛᱟᱲ ᱠᱟᱹᱱᱟᱹᱧ, ᱟᱹᱫᱤᱵᱟᱹᱥᱤ ᱠᱟᱹᱱᱟᱹᱧ᱾ ᱤᱧ ᱟᱹᱫᱤᱵᱟᱹᱥᱤ ᱞᱟᱭᱤᱯᱷ ᱥᱴᱟᱭᱤᱞ ᱪᱮᱛᱟᱱ ᱨᱮ ᱵᱷᱤᱰᱤᱭᱳ ᱵᱮᱱᱟᱣ ᱵᱟᱠᱷᱨᱟ ᱟᱹᱰᱤ ᱥᱮᱨᱢᱟ ᱠᱷᱚᱱᱤᱧ ᱩᱭᱦᱟᱹᱨ ᱞᱮᱜᱼᱟ, ᱚᱱᱟ ᱠᱷᱟᱹᱛᱤᱨ ᱤᱧ ᱦᱮᱡ ᱟᱠᱟᱱᱟᱹᱧ᱾ ᱛᱚ ᱩᱱᱠᱩ ᱥᱟᱶ ᱟᱴᱞᱤᱥᱴ ᱧᱟᱯᱟᱢᱟᱹᱧ, ᱟᱴᱞᱤᱥᱴ ᱫᱚ ᱵᱟᱝᱟ, ᱧᱟᱯᱟᱢ ᱜᱤᱭᱟᱹᱧ ᱡᱟᱦᱟᱸ ᱞᱮᱠᱟ ᱛᱮᱜᱮ, ᱢᱮᱱᱠᱷᱟᱱ ᱧᱟᱯᱟᱢ ᱜᱤᱭᱟᱹᱧ᱾ ᱡᱟᱦᱟᱸ ᱠᱩᱠᱢᱩ ᱢᱮᱱᱟᱜᱼᱟ, ᱢᱟᱱᱮ ᱩᱱᱠᱩ ᱥᱟᱶ ᱧᱟᱯᱟᱢᱚᱜ 2 ᱥᱮᱨᱢᱟ ᱨᱮᱭᱟᱜ, ᱴᱷᱤᱠᱟᱹᱭᱮᱫᱼᱟ ᱯᱮ ᱛᱚ ᱛᱤᱱᱟᱹᱜ ᱤᱭᱟᱹ ᱠᱟᱛᱮ ᱢᱤᱱᱟᱹᱧᱟ, ᱯᱮᱥᱮᱱᱥ ᱫᱚᱦᱚ ᱠᱟᱛᱮ᱾ ᱟᱹᱰᱤᱜᱟᱱ ᱥᱴᱨᱟᱜᱚᱞ ᱟᱠᱟᱫᱟᱹᱧ ᱩᱱᱠᱩ ᱥᱟᱶ ᱧᱟᱯᱟᱢ ᱵᱟᱠᱷᱨᱟ᱾ ᱱᱤᱛᱚᱝ ᱫᱷᱟᱹᱵᱤᱡ ᱦᱚᱸ ᱥᱴᱨᱟᱜᱚᱞ ᱛᱤᱧ ᱥᱮᱱᱚᱜ ᱠᱟᱱᱟ, ᱜᱟᱯᱟ ᱦᱚᱸ ᱥᱴᱨᱟᱜᱚᱞ ᱮᱫ ᱜᱮᱭᱟᱹᱧ ᱱᱟᱜ᱾ ᱟᱠᱚ ᱥᱟᱶ ᱧᱟᱯᱟᱢ ᱠᱟᱛᱮ, ᱨᱩᱣᱟᱹᱲ ᱠᱟᱛᱮ, ᱚᱸᱰᱮ ᱟᱹᱰᱤᱜᱟᱱ ᱴᱨᱟᱭᱵᱮᱞ ᱦᱚᱲ ᱱᱟᱜ ᱯᱮ ᱧᱮᱞ ᱠᱚᱣᱟ᱾ ᱛᱚ ᱵᱷᱤᱰᱤᱭᱳ ᱨᱮ ᱛᱟᱦᱮᱱ ᱯᱮ ᱠᱚᱱᱴᱤᱱᱤᱭᱩ ᱟᱨ ᱥᱟᱯᱳᱨᱴ ᱤᱢᱟᱹᱧ ᱯᱮ᱾ ᱛᱚ ᱱᱤᱛᱚᱝ ᱦᱩᱭᱩᱜ ᱠᱟᱱᱟ ᱱᱚᱸᱰᱮᱱᱟᱜ ᱴᱟᱭᱤᱢ ᱦᱤᱥᱟᱹᱵ ᱛᱮ 3:10:20᱾ ᱤᱧᱟᱹᱜ ᱱᱟᱜ 4 ᱵᱟᱡᱮ ᱵᱟᱥ ᱢᱮᱱᱟᱜᱼᱟ᱾ ᱡᱟᱦᱟᱸᱭ ᱴᱮᱠᱥᱤ ᱣᱟᱞᱟ ᱥᱟᱞᱟᱜ ᱫᱤᱱ ᱵᱮᱲᱟ ᱞᱟᱹᱭᱟᱫ ᱛᱮ ᱛᱟᱦᱮᱱᱤᱧ ᱟᱹᱜᱩ ᱞᱤᱫᱤᱧᱟ ᱵᱟᱥ ᱥᱴᱚᱯ, ᱩᱱᱤ ᱛᱮᱦᱮᱧ ᱞᱟᱹᱭᱟᱫ ᱛᱮ ᱛᱟᱦᱮᱱ ᱵᱟᱨ ᱵᱟᱨ ᱤᱧ ᱱᱚᱸᱰᱮᱱᱟᱜ ᱵᱟᱥ ᱥᱴᱚᱯ ᱧᱩᱛᱩᱢ ᱵᱟᱹᱧ ᱵᱟᱲᱟᱭᱟ, ᱪᱮᱫ ᱦᱚᱸ ᱵᱟᱹᱧ ᱵᱟᱲᱟᱭᱟ, ᱦᱮᱡ ᱠᱟᱛᱮ ᱤᱧ ᱰᱨᱚᱯ ᱤᱧ ᱢᱮ᱾ ᱩᱱᱤ ᱥᱟᱞᱟ ᱚᱠᱟ ᱥᱮᱫ ᱪᱚ ᱧᱩ ᱠᱟᱛᱮ ᱡᱟᱹᱯᱤᱫ ᱠᱮᱜᱼᱟ ᱥᱮ ᱪᱮᱫ, ᱵᱟᱭ ᱦᱮᱡ ᱞᱮᱱᱟ᱾ ᱟᱨ ᱢᱤᱫᱴᱮᱱ ᱴᱮᱠᱥᱤ ᱚᱸᱰᱮ ᱞᱟᱹᱭ ᱠᱟᱛᱮ ᱵᱩᱠ ᱠᱟᱛᱮ ᱱᱤᱛᱚᱜ ᱤᱧ ᱥᱮᱱᱚᱜ ᱠᱟᱱᱟ᱾ ᱟᱨ ᱵᱟᱥ ᱥᱴᱚᱯ ᱧᱩᱛᱩᱢ ᱦᱚᱸ ᱱᱩᱭ ᱵᱟᱭ ᱵᱟᱲᱟᱭ ᱛᱟᱦᱮᱱ, ᱟᱠᱚᱣᱟᱜ ᱡᱟᱦᱟᱸ ᱴᱤᱠᱤᱴ ᱨᱮᱦᱚᱸ ᱵᱟᱭ ᱢᱮᱱᱥᱚᱱ ᱞᱮᱱᱟ᱾ ᱛᱚ ᱚᱱᱟ ᱠᱷᱟᱹᱛᱤᱨ ᱯᱨᱚᱵᱞᱮᱢ ᱧᱚᱜᱚᱜ ᱠᱟᱱ ᱛᱟᱦᱮᱱᱟ᱾ ᱟᱫᱚᱧ ᱢᱮᱛᱟᱭ ᱠᱟᱱᱟ, ᱤᱧ ᱨᱳᱰ ᱤᱧ ᱧᱮᱞ ᱟᱠᱟᱫ ᱠᱤᱪᱷᱩ ᱥᱟᱺᱜᱤᱧ, ᱪᱚᱞᱚ ᱥᱮᱱᱚᱜ ᱢᱮ᱾ ᱛᱟᱨᱯᱚᱨᱮ ᱟᱡ ᱮ ᱩᱭᱦᱟᱹᱨ ᱤᱫᱤ ᱠᱮᱜᱼᱟ, ᱛᱚ ᱥᱮᱱᱚᱜ ᱠᱟᱱᱟᱞᱤᱧ ᱵᱟᱥ ᱨᱮ, ᱞᱟᱹᱭᱟᱹᱧ ᱦᱟᱸᱜ ᱵᱟᱥ ᱨᱮ ᱫᱩᱲᱩᱵ ᱠᱟᱹᱧ ᱢᱮ᱾ ᱟᱨ ᱛᱟᱨᱯᱚᱨᱮ ᱪᱮᱫ ᱤᱧ ᱞᱟᱹᱭᱟ, ᱱᱚᱸᱰᱮᱱᱟᱜ ᱫᱷᱚᱨᱚ ᱱᱟᱭᱤᱴ ᱞᱟᱭᱤᱯᱷ ᱠᱟᱛᱷᱟᱧ ᱞᱟᱹᱭᱟ᱾ ᱤᱛᱷᱳᱯᱤᱭᱟ ᱨᱮᱫᱚ ᱟᱹᱰᱤ ᱢᱟᱱᱮ ᱯᱟᱹᱨᱣᱟᱹ ᱠᱚ ᱧᱩᱭᱟ, ᱯᱟᱨᱴᱤ ᱟᱹᱰᱤ ᱜᱟᱱ ᱜᱚᱴᱟ ᱧᱤᱫᱟᱹ ᱪᱟᱹᱞᱩᱜᱼᱟ᱾ ᱦᱩᱰᱤᱧ ᱦᱩᱰᱤᱧ ᱯᱟᱱ ᱫᱚᱠᱟᱱ ᱞᱮᱠᱟ ᱵᱟᱨ ᱯᱮ ᱧᱟᱢᱟ, ᱰᱤᱥᱠᱳ ᱯᱮ ᱧᱟᱢᱟ, ᱟᱨ ᱡᱚᱛᱚ ᱦᱚᱲ ᱮᱱᱡᱚᱭᱮᱵᱚᱞ ᱞᱟᱭᱤᱯᱷ ᱠᱚ, ᱫᱤᱱ ᱵᱮᱲᱟ ᱦᱚᱸᱠᱚ ᱧᱩ ᱠᱟᱜᱼᱟ, ᱧᱤᱫᱟᱹ ᱦᱚᱸᱠᱚ ᱧᱩ ᱠᱟᱜᱼᱟ, ᱞᱮᱛᱟᱲ ᱜᱮ ᱵᱩᱞ ᱟᱠᱟ ᱜᱮᱯᱮ ᱧᱮᱞ ᱠᱚᱣᱟ᱾ ᱟᱨ ᱤᱱᱠᱟᱢ ᱦᱚᱸ ᱚᱱᱠᱟ ᱠᱚ ᱤᱱᱠᱟᱢᱟ, ᱟᱨ ᱚᱴᱟᱝ ᱦᱚᱸ ᱚᱱᱠᱟ ᱜᱮᱠᱚ ᱚᱴᱟᱝᱟ᱾ Bro, you know, Addis Ababa is very, people is very friendly and too much party for the night. Night, full night. Yeah, full night, yeah. Yeah, full night party. Night club, yeah, party. Yeah. Everybody see in the road for the night. Lady. Lady, gents, yeah, everybody, yeah. Everybody. Lady also. Yeah. India is India. There is no India. I am from India. You from India? India, this is ban. 12 o'clock last. 2 o'clock? Only 12 o'clock, your night 12 o'clock. Yeah. Every party close. Bar. Oh. In Ethiopia, 24 hours open. Open 24 hours. 24 hours. Police, yeah. Police any No problem. If you have ID card, yeah. No problem. Okay, okay. Only ask No, police. Nobody any robbery, any crime? No crime. No crime. Yeah, but sometimes have thief. Okay, okay. Sometimes have thief. Okay, okay. This is nice. Yeah, nice. Nice. Yeah. ᱱᱚᱣᱟ ᱫᱚ ᱵᱮᱥ ᱜᱮᱭᱟ ᱠᱤ ᱱᱚᱰᱮ ᱢᱟᱱᱮ ᱩᱱᱟᱹᱜ ᱧᱤᱫᱟᱹ ᱜᱚᱴᱟ ᱠᱚ ᱫᱟᱬᱟᱱᱟ, ᱮᱱᱛᱮ ᱨᱮᱦᱚᱸ ᱡᱟᱦᱟᱱᱟᱜ ᱩᱱᱟᱹᱜ ᱠᱨᱟᱭᱤᱢ ᱵᱟᱭ ᱦᱩᱭᱩᱜᱼᱟ᱾ ᱛᱤᱱ ᱛᱤᱱ ᱡᱚᱠᱷᱚᱱ ᱦᱩᱭᱩᱜ ᱜᱮᱭᱟ᱾ ᱛᱚ ᱟᱨ ᱢᱤᱫᱴᱟᱝ ᱴᱟᱭᱤᱢ ᱛᱟᱦᱮᱸ ᱞᱮᱱᱟ ᱡᱚᱠᱷᱚᱱ ᱤᱛᱷᱳᱯᱤᱭᱟ ᱨᱮᱭᱟᱜ, ᱭᱟ, ᱤᱛᱷᱳᱯᱤᱭᱟ ᱡᱟᱦᱟᱸ ᱠᱟᱱᱴᱨᱤ ᱢᱮᱱᱟᱜᱼᱟ, ᱱᱚᱰᱮᱱᱟᱜ ᱤᱠᱳᱱᱚᱢᱤᱠ ᱟᱹᱰᱤ ᱜᱟᱱ ᱥᱴᱨᱚᱝ ᱛᱟᱦᱮᱸ ᱞᱮᱱᱟ ᱢᱤᱫᱴᱟᱝ ᱴᱟᱭᱤᱢ ᱨᱮ᱾ ᱟᱨ ᱱᱤᱛᱚᱝ ᱫᱚ ᱚᱱᱟ ᱰᱟᱣᱩᱱ ᱟᱠᱟᱱᱟ᱾ ᱤᱧᱤᱧ ᱴᱷᱤᱠᱟᱹᱭᱟ ᱯᱟᱞᱮ ᱱᱩᱠᱩ ᱡᱟᱹᱥᱛᱤ ᱠᱚ ᱧᱩᱭᱮᱫᱼᱟ, ᱚᱱᱟ ᱠᱷᱟᱹᱛᱤᱨ ᱫᱤᱱ ᱯᱩᱭᱥᱟᱹ ᱩᱱᱟᱹᱜ ᱯᱮ ᱧᱩᱭ ᱠᱟᱱᱟ, ᱱᱚᱰᱮ ᱮᱠ ᱨᱮ ᱩᱱᱟᱹᱜ ᱠᱚᱥᱴᱞᱤ ᱜᱮᱭᱟ᱾ ᱟᱨ ᱤᱱᱠᱚᱢ ᱥᱳᱨᱥ ᱪᱮᱫ ᱠᱟᱱᱟ ᱵᱟᱹᱧ ᱵᱩᱡᱷᱟᱹᱣ ᱧᱟᱢ ᱞᱮᱫᱟ᱾ ᱱᱚᱰᱮ ᱡᱚᱛᱚ ᱜᱮ ᱯᱟᱞᱮ ᱴᱩᱨᱤᱥᱴ ᱟᱨ ᱠᱟᱹᱢᱤ ᱠᱚᱛᱮ ᱜᱮ, ᱨᱮᱸᱜᱮᱡ ᱦᱚᱲ ᱦᱚᱸ ᱩᱱᱟᱹᱜ ᱜᱮ ᱢᱮᱱᱟᱜ ᱠᱚᱣᱟ, ᱟᱨ ᱡᱟᱦᱟᱸᱭ ᱠᱤᱥᱟᱹᱬ ᱦᱚᱲ ᱯᱩᱨᱟᱹ ᱥᱴᱟᱭᱞᱤᱥ ᱠᱟᱛᱮ ᱠᱚ ᱫᱟᱬᱟᱱᱟ, ᱯᱩᱨᱟᱹ ᱮᱠᱫᱚᱢ ᱯᱤᱥᱯᱷᱩᱞ ᱞᱟᱭᱤᱯᱷ᱾ ᱛᱚ ᱫᱮᱞᱟ ᱵᱚᱱ ᱤᱧᱟᱹᱜ ᱞᱟᱭᱤᱯᱷ ᱦᱚᱸᱧ ᱯᱤᱥᱯᱷᱩᱞ ᱞᱟᱹᱜᱤᱫ ᱵᱚᱥ ᱤᱧ ᱧᱟᱢᱮᱫᱼᱟ ᱥᱮ ᱵᱟᱝᱟ᱾ ᱟᱨ ᱟᱯᱷᱨᱤᱠᱟ ᱨᱮᱭᱟᱜ ᱡᱚᱛᱚ ᱵᱷᱤᱰᱤᱭᱳ ᱠᱟᱹᱴᱤᱡ ᱞᱮᱱᱫᱤ ᱦᱤᱡᱩᱜᱼᱟ ᱱᱟᱦᱟᱜ, ᱟᱞᱚᱯᱮ ᱟᱹᱲᱤᱥᱚᱜᱼᱟ, ᱵᱟᱴ ᱤᱱᱴᱟᱨᱮᱥᱴᱤᱝ ᱴᱚᱯᱤᱠ ᱫᱷᱚᱨᱚ ᱪᱟᱹᱞᱩ ᱠᱚᱜᱼᱟ᱾ ᱵᱷᱤᱰᱤᱭᱳ ᱞᱮᱱᱫᱤᱜ ᱨᱮᱦᱚᱸ ᱪᱮᱫ ᱦᱚᱸ ᱵᱟᱝ ᱠᱟᱱᱟ, ᱟᱯᱮ ᱵᱟᱲᱟᱭ ᱫᱚᱨᱠᱟᱨ ᱡᱮ ᱪᱮᱫ ᱪᱤᱠᱟᱹᱜ ᱠᱟᱱᱟ ᱱᱚᱰᱮ᱾ ᱛᱚ ᱧᱤᱫᱟᱹ ᱫᱷᱚᱨᱚᱧ ᱫᱟᱬᱟᱱ ᱠᱟᱱᱟ, ᱧᱤᱫᱟᱹ ᱵᱤᱥᱚᱭ ᱫᱷᱚᱨᱚ ᱤᱧ ᱟᱯᱮ ᱡᱟᱦᱟᱸ ᱵᱟᱹᱧ ᱞᱟᱹᱭ ᱟᱯᱮᱭᱟ, ᱮᱱᱠᱷᱟᱱ ᱫᱚ ᱤᱧ ᱵᱞᱚᱜᱤᱝ ᱠᱟᱛᱮ ᱪᱮᱫ ᱯᱷᱟᱭᱫᱟ ᱦᱩᱭᱮᱱᱟ? ᱥᱳ ᱚᱱᱟᱜᱮ, ᱫᱮᱞᱟ ᱵᱚᱱ ᱵᱚᱥ ᱥᱴᱚᱯ᱾ Thank you. Check it. ᱥᱳ ᱱᱚᱰᱮ ᱱᱤᱛᱚᱝ ᱡᱚᱢ ᱦᱩᱭᱩᱜ ᱠᱟᱱᱟ᱾ Is include sugar? Yeah, sugar. ᱠᱟᱹᱴᱤᱡ ᱪᱟ ᱴᱨᱟᱭ, ᱦᱚᱞᱟ ᱢᱟᱦᱫᱮᱨ ᱠᱷᱚᱱ ᱠᱚᱯᱷᱤᱧ ᱴᱨᱟᱭᱮᱫ ᱛᱟᱦᱮᱸᱫ᱾ ᱟᱨ ᱱᱚᱰᱮ ᱫᱚ ᱤᱧ ᱵᱚᱥ ᱯᱷᱨᱮᱱᱰ, ᱢᱟᱱᱮ ᱡᱚᱴᱟᱣ, ᱵᱚᱥ ᱨᱮ ᱧᱟᱯᱟᱢ ᱟᱠᱟᱱᱟᱞᱤᱧ, ᱱᱩᱭ ᱚᱨᱰᱟᱨ ᱟᱠᱟᱣᱟᱫ ᱞᱤᱧᱟ᱾ ᱥᱳ ᱴᱨᱟᱭ ᱤᱴ᱾ ᱛᱚ ᱱᱚᱰᱮ ᱟᱞᱮᱭᱟᱜ ᱵᱚᱥ ᱛᱤᱸᱜᱩ ᱞᱮᱱᱟ ᱠᱤᱪᱷᱩ ᱜᱷᱟᱹᱲᱤᱡ, ᱯᱷᱟᱥᱴ ᱥᱴᱚᱯᱮᱡᱽ ᱠᱟᱱᱟ ᱱᱚᱣᱟ ᱫᱚ, ᱯᱷᱟᱥᱴ ᱥᱴᱚᱯᱮᱡᱽ ᱥᱮ ᱥᱮᱠᱮᱱᱰ ᱥᱴᱚᱯᱮᱡᱽ, ᱭᱩ ᱱᱳ᱾ ᱟᱨ ᱱᱚᱣᱟ ᱫᱚ ᱢᱟᱨᱠᱮᱴ ᱠᱟᱱᱟ, ᱪᱮᱫ ᱧᱩᱛᱩᱢ ᱠᱟᱱᱟ ᱵᱟᱹᱧ ᱵᱟᱲᱟᱭᱟ᱾ ᱟᱨ ᱱᱚᱛᱮ ᱨᱮ ᱛᱟᱞᱮ ᱵᱚᱥ ᱢᱮᱱᱟᱜᱼᱟ, ᱱᱚᱣᱟ ᱵᱚᱥ ᱛᱮ ᱦᱮᱡ ᱟᱠᱟᱱᱟᱹᱧ᱾ ᱵᱮᱥ ᱜᱮᱭᱟ, ᱠᱤᱱᱛᱩ ᱯᱟᱠᱟᱯᱟᱠᱤ 10 ᱜᱷᱚᱱᱴᱟ ᱨᱮᱭᱟᱜ ᱡᱟᱨᱱᱤ ᱢᱮᱱᱟᱜᱼᱟ᱾ ᱟᱨ ᱛᱤᱱ ᱡᱚᱠᱷᱟᱜ ᱱᱟᱦᱟᱜ ᱥᱮᱴᱮᱨᱚᱜ ᱠᱟᱹᱱᱟᱹᱧ ᱵᱟᱹᱧ ᱵᱟᱰᱟᱭᱟ᱾ ᱚᱸᱰᱮ ᱠᱷᱚᱱ ᱦᱟᱱᱛᱮ ᱟᱨᱦᱚᱸ ᱡᱟᱨᱱᱤ ᱢᱮᱱᱟᱜ ᱜᱮᱭᱟ, ᱟᱨ ᱢᱤᱫᱴᱟᱝ ᱵᱚᱥ ᱤᱧ ᱥᱟᱵ ᱫᱟᱲᱮᱭᱟᱜ ᱠᱟᱱᱟ ᱪᱮ ᱵᱟᱝᱟ᱾ ᱟᱹᱭᱩᱵᱚᱜ ᱠᱷᱟᱱ ᱫᱚ ᱱᱟᱦᱟᱜ ᱵᱟᱹᱧ ᱥᱟᱵᱟ, ᱵᱟᱭ ᱟᱹᱭᱩᱵᱚᱜ ᱠᱷᱟᱱ ᱫᱚ ᱱᱟᱦᱟᱜ ᱥᱟᱵ ᱟᱹᱱᱟᱹᱧ᱾ ᱱᱚᱸᱰᱮ ᱱᱚᱛᱮ ᱨᱮ ᱨᱮᱥᱴᱩᱨᱮᱱᱴ ᱢᱮᱱᱟᱜᱼᱟ, ᱱᱚᱸᱰᱮ ᱡᱚᱢ ᱧᱚᱜ ᱠᱤᱭᱟᱹᱧ ᱨᱮᱥᱴᱩᱨᱮᱱᱴ ᱨᱮ᱾ ᱟᱨ ᱢᱤᱫᱴᱟᱝ ᱵᱚᱭᱦᱟ ᱤᱧ ᱥᱟᱶ ᱢᱮᱱᱟᱭᱟ, ᱫᱮᱠᱷᱟᱣ ᱟᱯᱮᱭᱟ ᱱᱟᱦᱟᱜ ᱤᱧ, ᱩᱱᱤ ᱡᱚᱢᱟᱜ ᱚᱰᱟᱨ ᱟᱹᱫᱤᱧ ᱛᱟᱦᱮᱸᱫ᱾ ᱧᱮᱞ᱾ ᱱᱚᱣᱟ ᱵᱟᱥ ᱛᱮ ᱴᱨᱟᱵᱷᱮᱞ ᱮᱫᱟᱹᱧ ᱟᱨ ᱱᱚᱣᱟ ᱥᱤᱴ ᱨᱮ ᱜᱤᱫᱽᱨᱟᱹ ᱵᱟᱨᱭᱟ ᱠᱤᱱ ᱫᱩᱲᱩᱵ ᱟᱠᱟᱱᱟ, ᱱᱩᱠᱤᱱ ᱤᱧᱟᱹᱜ ᱥᱤᱴ ᱨᱮ᱾ ᱟᱨ ᱱᱚᱰᱮ ᱰᱨᱟᱭᱵᱷᱟᱨ ᱫᱚ ᱱᱚᱰᱮ ᱞᱟᱛᱟᱨ ᱨᱮᱠᱚ ᱫᱩᱲᱩᱵᱼᱟ, ᱢᱟᱱᱮ ᱯᱮᱥᱮᱧᱡᱟᱨ ᱪᱮᱛᱟᱱ ᱨᱮ᱾ What is this? ᱵᱟᱫᱟᱢ ᱟᱹᱜᱩ ᱟᱠᱟᱫᱤᱧᱟ, ᱵᱟᱫᱟᱢ᱾ Thank you, so thank you for this. Okay. How much this one? 10. 10 birr. Yeah, 10 Ethiopian birr. Africa is too much costly, too much. ᱱᱤᱱᱟᱹᱜ ᱵᱟᱫᱟᱢ, ᱱᱤᱱᱟᱹᱜ ᱵᱟᱫᱟᱢ 20 ᱴᱟᱠᱟ᱾ ᱟᱵᱚ ᱚᱱᱛᱮ ᱨᱮ ᱢᱟᱱᱮ ᱴᱷᱤᱠᱟᱹᱭᱟ ᱯᱮ ᱛᱚ, ᱱᱚᱰᱮ 10 ᱴᱟᱠᱟ ᱵᱤᱨ ᱢᱟᱱᱮ, 10 ᱵᱤᱨ ᱢᱟᱱᱮ ᱟᱵᱚ ᱚᱱᱛᱮ ᱨᱮ 20 ᱴᱟᱠᱟ᱾ ᱱᱚᱜᱼᱚᱭ 20ᱴᱤ ᱡᱟᱝ ᱢᱮᱱᱟᱜᱼᱟ ᱪᱮ ᱵᱟᱝᱟ ᱵᱟᱹᱧ ᱵᱟᱲᱟᱭᱟ᱾ ᱟᱨ ᱱᱩᱭ ᱥᱟᱞᱟᱜ ᱤᱧ ᱴᱨᱟᱵᱷᱮᱞᱮᱜᱼᱟ, ᱢᱟᱱᱮ ᱱᱩᱭ ᱤᱧᱟᱹᱜ ᱥᱟᱭᱤᱰ ᱥᱤᱴ ᱨᱮ ᱫᱩᱲᱩᱵ ᱠᱟᱱᱟᱭ᱾ ᱟᱨ ᱟᱹᱰᱤ ᱵᱮᱥ ᱦᱚᱲ ᱠᱟᱱᱟᱭ, ᱵᱳᱨᱤᱝ ᱵᱟᱝᱟ, ᱨᱚᱯᱚᱲ ᱟᱹᱰᱤ ᱱᱟᱯᱟᱭ ᱨᱚᱯᱚᱲ ᱵᱟᱲᱟ ᱠᱟᱛᱮ ᱞᱤᱧ ᱦᱮᱡ ᱮᱱᱟ᱾ ᱟᱨ ᱪᱮᱫ ᱤᱧ ᱞᱟᱹᱭᱟ, ᱫᱮᱞᱟ ᱵᱚᱱ ᱢᱟᱲᱟᱝ ᱥᱮᱫ᱾ For example, here, yeah, the language of Walaitinya. Walaitinya. Walaitinya, yeah. The only they know Walaitinya. Some educated person or people only know English language and Amharic. Amharic. Yeah, Amharic. Amharic is the official language? Yeah, the official language, federal language. How to say hello? Hello in Arabic. Amharic. Amharic. አማርኛ። አንተ፣ አንቺ። አንቺ። Yeah. And how to say thanks? አመሰግናለሁ። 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 ᱱᱚᱰᱮ ᱛᱮᱦᱮᱧ ᱩᱛᱟᱹᱨᱤᱧ ᱵᱩᱡᱷᱟᱹᱣᱮᱫᱼᱟ, ᱱᱚᱰᱮᱱᱟᱜ ᱡᱟᱦᱟᱸ ᱚᱯᱷᱤᱥᱤᱭᱟᱞ ᱞᱮᱝᱜᱩᱭᱮᱡᱽ ᱢᱮᱱᱟᱜᱼᱟ, ᱟᱢᱮᱥᱤ ᱜᱮᱱᱟᱞᱳ ᱢᱟᱱᱮ ᱫᱚ thank you. ᱟᱨ how to say hello? Hello, አንተ ወይ አንቺ? አንተ አንቺ። አንተ ወይ አንቺ? አንተ አንቺ። There is no, in English, hello means whether it is for lady or for boy. Yeah, but here in Amharic, it is separate too. Okay. You say አንቺ for girl, okay, አንተ for boy. Okay, okay. Yeah, it's two. Two, yeah. If you say hello by English, it is single. Yeah. But in Amharic, male, female different. You should have separated. አንቺ for girl, አንተ for boy. አንተ for boy. Yeah. አንቺ for አንቺ። አንቺ። አንቺ for girl. Okay, okay. አንተ for boy. Okay, okay. ᱱᱚᱰᱮ ᱥᱟᱱᱛᱟᱲ ᱥᱚᱝ ᱨᱮᱭᱟᱜ ᱯᱨᱚᱢᱳᱥᱚᱱ ᱪᱟᱹᱞᱩ ᱟᱠᱟᱱᱟ᱾ What is the song name? ᱡᱤᱱᱟ ᱢᱩᱥᱠᱤᱞ᱾ ᱡᱤᱱᱟ ᱢᱩᱥᱠᱤᱞ᱾ ᱞᱤᱢᱚᱱᱟᱜ ᱥᱮᱨᱮᱧ ᱨᱤᱞᱤᱡᱽ ᱟᱠᱟᱱᱟ, ᱡᱤᱱᱟ ᱢᱩᱥᱠᱤᱞ᱾ ᱚᱱᱟ ᱧᱮᱞ, ᱢᱟᱱᱮ, ᱤᱧᱟᱹᱜ ᱰᱤᱯᱤ ᱨᱮ ᱧᱮᱞ ᱠᱮᱫ ᱞᱤᱢᱚᱱ, ᱢᱮᱱᱟ, ᱮᱱᱠᱷᱟᱱ who is it? Actor? Yeah. ᱧᱮᱞᱮᱫᱼᱟ ᱞᱮ᱾ ᱡᱤᱱᱟ ᱢᱩᱥᱠᱤᱞ᱾ Now in Ethiopia, petrol and diesel. Petrol, diesel, this bus, how to run? Oil, oil. I think around 75 birr. 75 birr. Petrol. Yeah. And diesel? Diesel. Diesel or petrol? This one, bus? Yeah. Diesel, I think 75 and petrol 80 birr, I think. 80. Petrol ᱱᱚᱰᱮ 80 ᱵᱤᱨ, ᱢᱟᱱᱮ 80 80, 160 ᱴᱟᱠᱟ, 70 70, 125, 100, 70 70 25, ᱳᱭ ᱞᱟᱜᱽᱵᱷᱟᱜᱽ 140 ᱴᱟᱠᱟ ᱦᱩᱭᱩᱜ ᱠᱟᱱᱟ ᱤᱭᱟᱹ, ᱰᱤᱡᱮᱞ, ᱟᱨ 150 ᱴᱟᱠᱟ ᱦᱩᱭᱩᱜ ᱠᱟᱱᱟ litre diesel. India is 103-4 rupees. Liter? Petrol, yeah. Per liter? Per liter. Not birr, rupees. Rupee, okay. 50 birr 1 liter. 1 liter 50 birr. Yeah. 20 birr. So that means too much is the cost for the transportation. Yeah, here because of this one. Yeah. Because of the price of petrol or diesel. ᱥᱳ ᱱᱤᱛᱚᱝ ᱤᱧ ᱟᱨᱵᱟ ᱢᱤᱱᱪ ᱨᱤᱧ ᱥᱮᱴᱮᱨ ᱟᱠᱟᱱᱟ᱾ ᱵᱚᱥ ᱡᱟᱦᱟᱸ ᱴᱷᱮᱱ ᱫᱷᱟᱹᱵᱤᱡ ᱤᱧ ᱴᱤᱠᱤᱴ ᱞᱮᱜᱼᱟ, ᱱᱚᱰᱮ ᱠᱷᱚᱱ ᱟᱨ 250 ᱠᱤᱞᱳᱢᱤᱴᱟᱨ ᱥᱮᱱᱚᱜ ᱨᱮᱭᱟᱜ ᱢᱮᱱᱟᱜᱼᱟ᱾ ᱟᱨ ᱱᱚᱰᱮ ᱵᱚᱥ ᱚᱠᱟᱨᱮ ᱧᱟᱢᱚᱜᱼᱟ ᱠᱩᱞᱤ ᱠᱚᱣᱟᱹᱧ ᱦᱟᱸᱜ, then I will go. Jinka. यहाँ पे लोग पूरा welcome, welcome. Oh, yeah. I'm the one who welcomes the tourist. What's your name? My name is Lobo. Nice to meet you. Thank you. Are you working here? What, what? You working here or tourist? My friend is here. Jinka. Jinka. Yeah. Also, I'm the one who want to go. No, no, I don't have service. My friend already, two friends in Jinka. Okay. Now you want to go to Jinka? You want to have a No, no, no. I have take the bus. Then I go. Okay. Yes. So the bus, how to catch the bus? Bus? Yes, the bus. How to catch the bus? I gotta I search it. Any problem? I call my friend. He's come and take me. Any problem, I call you. Okay. Okay. Okay, brother. Okay, I give you my card or this card? Card, give me card. I give you. But also I have a card. I work with the government. If you want, Okay. give me a call, okay? Okay. I work with the government. Also, I have a license. Okay, okay, okay. What's my license? License. ᱥᱟᱞᱟ ᱜᱚᱴᱟ ᱵᱟᱨᱤᱯᱚᱫᱟ ᱵᱚᱠᱟᱧ ᱵᱮᱱᱟᱣ ᱟᱠᱟᱫ ᱠᱚᱣᱟ, ᱱᱚᱰᱮ ᱦᱮᱡ ᱠᱟᱛᱮ ᱤᱧ ᱵᱚᱠᱟᱭ ᱵᱮᱱᱟᱣᱤᱧ ᱠᱟᱱᱟ᱾ ᱢᱮᱛᱟᱹᱧ ᱠᱟᱱᱟᱭ, ᱛᱚ ᱢᱮᱛᱟᱭ ᱠᱟᱹᱱᱟᱹᱧ, ᱤᱧ ᱡᱚᱴᱟᱣ ᱢᱮᱱᱟᱜ ᱠᱚᱣᱟ ᱱᱚᱰᱮ᱾ ᱫᱷᱚᱨᱚ ᱵᱟᱦᱮᱨ ᱨᱮᱯᱮ ᱴᱨᱟᱵᱷᱮᱞᱮᱜᱼᱟ, ᱮᱱᱠᱷᱟᱱ ᱮᱲᱮ ᱫᱚ ᱨᱚᱲ ᱦᱩᱭ ᱟᱯᱮ ᱜᱮᱭᱟ᱾ ᱦᱮᱸ᱾ ᱛᱚ ᱟᱨᱵᱟ ᱢᱤᱱᱪ ᱨᱮᱭᱟᱜ ᱡᱟᱦᱟᱸ ᱵᱚᱥ ᱥᱴᱚᱯ ᱛᱟᱦᱮᱸ ᱞᱮᱱᱟ, ᱚᱱᱟ ᱢᱟ ᱵᱟᱹᱧ ᱧᱟᱢ ᱞᱮᱜᱼᱟ᱾ ᱤᱧ ᱟᱨ ᱫᱩᱥᱨᱟᱧ ᱠᱩᱞᱤᱭᱮᱫ ᱠᱚᱣᱟ, ᱚᱱᱟ ᱵᱟᱥ ᱢᱮᱱᱟᱜᱼᱟ ᱥᱮ ᱵᱟᱝᱟ, ᱢᱮᱱᱠᱷᱟᱱ ᱱᱚᱰᱮ ᱡᱟᱦᱟᱸ ᱴᱩᱨᱤᱥᱴ ᱜᱟᱭᱤᱰᱟᱨ ᱠᱚ ᱛᱟᱦᱮᱸ ᱞᱮᱱᱟ, ᱩᱱᱠᱩ ᱠᱚ ᱢᱮᱱᱟ ᱱᱤᱛᱚᱝ ᱵᱚᱥ ᱵᱟᱭ ᱧᱟᱢᱚᱜᱼᱟ, ᱟᱢ ᱛᱮᱦᱮᱧ ᱱᱚᱰᱮ ᱜᱮ ᱛᱟᱦᱮᱱ ᱢᱮ ᱟᱨ ᱜᱟᱯᱟ ᱥᱮᱛᱟᱜ ᱨᱮ ᱥᱮᱱᱚᱜ ᱢᱮ᱾ ᱛᱚ ᱤᱧ ᱴᱨᱟᱭ ᱤᱧ ᱱᱟᱦᱟᱜ ᱥᱮᱱᱚᱜ ᱵᱟᱠᱷᱨᱟ᱾ ᱟᱨ ᱦᱳᱴᱮᱞ ᱧᱮᱞᱮᱫ ᱛᱟᱦᱮᱱᱤᱧ ᱚᱱᱞᱟᱭᱤᱱ ᱛᱟᱦᱮᱱ ᱵᱟᱠᱷᱨᱟ, ᱢᱮᱱᱠᱷᱟᱱ ᱦᱳᱴᱮᱞ ᱱᱚᱰᱮ ᱚᱱᱠᱟ ᱥᱩᱵᱤᱫᱷᱟ ᱵᱟᱹᱱᱩᱜ ᱟᱹᱱᱤᱡ, ᱟᱹᱰᱤᱜᱟᱱ ᱠᱚᱥᱴᱞᱤ ᱜᱮᱭᱟ᱾ ᱚᱱᱟ ᱠᱷᱚᱱ ᱵᱮᱴᱟᱨᱚᱜᱼᱟ ᱠᱤ ᱤᱧ ᱱᱚᱰᱮ ᱠᱷᱚᱱᱤᱧ ᱚᱰᱚᱠᱚᱜ ᱢᱟ, ᱥᱮᱱᱚᱜ ᱢᱟᱹᱧ ᱡᱤᱝᱠᱟ ᱫᱷᱟᱹᱵᱤᱡ᱾ ᱟᱨ ᱡᱤᱝᱠᱟ ᱫᱷᱟᱹᱵᱤᱡ ᱤᱭᱟᱹ ᱠᱟᱛᱮ ᱥᱮ I think ᱩᱱᱤ ᱡᱟᱦᱟᱸᱭ ᱤᱧ ᱥᱟᱞᱟᱜ ᱵᱚᱥ ᱛᱮ ᱦᱮᱡ ᱞᱮᱱᱟ, ᱩᱱᱤ ᱠᱚᱞ ᱟᱭ ᱠᱟᱹᱱᱟᱹᱧ ᱱᱤᱛᱚᱝ᱾ ᱡᱩᱫᱤ ᱩᱱᱤ ᱥᱴᱮ ᱵᱟᱠᱷᱨᱟ ᱚᱠᱟ ᱴᱷᱮᱱ ᱡᱟᱭᱜᱟᱭ ᱮᱢᱟᱫᱤᱧᱟ ᱛᱚ ᱵᱮᱥ ᱠᱟᱛᱷᱟ᱾ ᱱᱤᱛᱚᱝ ᱜᱮ ᱚᱱᱟ ᱢᱟᱭᱤᱱᱰ ᱨᱮ ᱠᱞᱤᱠ ᱮᱱᱟ ᱛᱤᱧ ᱚᱱᱟ ᱠᱟᱛᱷᱟ, ᱤᱧ ᱥᱟᱶ ᱦᱮᱡ ᱞᱮᱱᱟ ᱚᱠᱚᱭ᱾ ᱟᱨ ᱱᱚᱰᱮ ᱵᱮᱜᱽ ᱤᱧ ᱫᱚᱦᱚ ᱟᱠᱟᱫᱼᱟ, ᱱᱚᱰᱮ ᱢᱤᱫᱴᱟᱝ ᱫᱚᱠᱟᱱ ᱢᱮᱱᱟᱜᱼᱟ ᱯᱟᱹᱪᱷᱞᱟᱹ ᱥᱮᱫ ᱨᱮ, ᱚᱸᱰᱮᱧ ᱫᱩᱲᱩᱵ ᱟᱠᱟᱱᱟ᱾ ᱛᱚ ᱧᱮᱞ ᱮᱫᱟᱹᱧ ᱱᱟᱦᱟᱜ ᱢᱟᱲᱟᱝ ᱥᱮᱫ ᱟᱯᱰᱮᱴ ᱤᱧ ᱮᱢᱟ ᱯᱮᱭᱟ ᱱᱚᱰᱮ ᱟᱨᱵᱟ ᱢᱤᱱᱥ ᱠᱷᱚᱱ ᱡᱤᱝᱠᱟ ᱚᱠᱟ ᱞᱮᱠᱟᱨᱤᱧ ᱥᱮᱱᱚᱜ ᱠᱟᱱᱟ, ᱪᱮ ᱛᱟᱦᱮᱱ ᱠᱟᱹᱱᱟᱹᱧ ᱪᱮ ᱜᱟᱯᱟᱧ ᱥᱮᱱᱚᱜᱼᱟ᱾ ᱥᱳ ᱣᱮᱴ᱾ ᱛᱚ ᱱᱚᱰᱮ ᱢᱤᱫᱴᱟᱝ ᱵᱚᱭᱦᱟ ᱢᱮᱱᱟᱭᱟ, ᱡᱟᱦᱟᱸᱭᱟᱜ ᱴᱨᱟᱠ ᱱᱟᱦᱟᱜ ᱛᱮᱦᱮᱧ ᱧᱤᱫᱟᱹ ᱥᱮᱱᱚᱜᱼᱟ᱾ You lunch already, lunch? ᱭᱟ᱾ ᱡᱟᱦᱟᱸᱭᱟᱜ ᱴᱨᱟᱠ ᱱᱟᱦᱟᱜ ᱛᱮᱦᱮᱧ ᱥᱮᱱᱚᱜᱼᱟ ᱱᱟᱦᱟᱜ ᱡᱤᱝᱠᱟ ᱵᱟᱠᱷᱨᱟ ᱟᱨ 1 ᱜᱷᱚᱱᱴᱟ ᱯᱚᱨᱮ᱾ ᱛᱚ ᱵᱟᱹᱧ ᱵᱟᱲᱟᱭᱟ ᱴᱨᱟᱠ ᱛᱮ ᱥᱮᱱᱚᱜ ᱵᱷᱟᱹᱜᱤᱜᱼᱟ ᱥᱮ ᱵᱟᱝᱟ, ᱢᱮᱱᱠᱷᱟᱱ ᱴᱨᱟᱭ ᱟᱹᱧ ᱨᱚᱯᱚᱲ ᱵᱟᱠᱷᱨᱟ᱾ ᱡᱩᱫᱤ ᱴᱷᱤᱠᱟᱹᱭᱟᱹᱧ ᱠᱤ ᱨᱚᱯᱚᱲ ᱠᱟᱛᱮ ᱦᱚᱸ ᱥᱮᱯᱷ ᱜᱤᱭᱟᱹᱧ, ᱥᱮᱱ ᱫᱟᱲᱮᱭᱟᱜ ᱟᱹᱧ᱾ 500 ᱵᱤᱨ ᱮ ᱞᱟᱹᱭᱮᱜᱼᱟ, ᱛᱚ ᱧᱮᱞ ᱮᱜ ᱟᱹᱧ ᱦᱟᱸᱜ ᱪᱮᱫ ᱮ ᱪᱤᱠᱟᱹᱭᱮᱜᱼᱟ᱾ ᱢᱟᱱᱮ 1000 ᱴᱟᱠᱟ᱾ ᱟᱫᱚ ᱧᱮᱞ ᱞᱮᱜᱤᱧ, ᱤᱧ ᱠᱚᱱᱯᱷᱤᱭᱩᱡᱽ ᱜᱮ ᱢᱤᱱᱟᱹᱧᱟ᱾ What's your name, brother? Gotel. Gotel. Yeah. Yeah. Okay. Gotel ᱜᱚᱢᱠᱮ᱾ ᱱᱩᱠᱤᱱ ᱠᱤᱱ ᱦᱮᱡ ᱟᱠᱟᱱᱟ, ᱱᱩᱠᱤᱱ ᱦᱟᱸᱜ ᱜᱟᱭᱤᱰ᱾ ᱛᱚ ᱛᱤᱱᱟᱹᱜ ᱴᱟᱠᱟ ᱤᱫᱤᱭᱟ ᱧᱮᱞ ᱞᱮᱜᱤᱧ᱾ ᱱᱩᱭ ᱥᱟᱞᱟᱜ ᱨᱚᱯᱚᱲ ᱦᱩᱭᱩᱜ ᱠᱟᱱᱟ ᱱᱚᱰᱮ᱾ ᱱᱤᱛᱚᱜ ᱱᱟᱦᱟᱜ ᱚᱞᱟ ᱱᱟᱦᱟᱜ᱾ ᱟᱨ ᱛᱤᱱᱟᱹᱜ ᱴᱤ ᱴᱨᱟᱭᱵᱮᱞ ᱦᱚᱲ ᱥᱟᱞᱟᱜ ᱤᱧ ᱧᱟᱯᱟᱢᱟ, ᱚᱠᱟ ᱞᱮᱠᱟ ᱛᱤᱱᱟᱹᱜ ᱫᱤᱱᱤᱧ ᱛᱟᱦᱮᱱᱟ, ᱞᱟᱹᱭ ᱟᱯᱮ ᱠᱟᱹᱱᱟᱹᱧ ᱱᱟᱦᱟᱜ᱾ ᱛᱚ ᱱᱩᱭ ᱢᱟ ᱞᱟᱹᱭᱮᱜᱼᱟ 600 ᱰᱚᱞᱟᱨ᱾ 600 ᱰᱚᱞᱟᱨ ᱨᱮᱢᱟ ᱤᱧ ᱢᱟ ᱯᱩᱨᱟᱹ ᱠᱮᱱᱤᱭᱟ, ᱩᱜᱟᱱᱰᱟ, ᱨᱟᱣᱟᱱᱰᱟ ᱠᱚᱧ ᱫᱟᱬᱟ ᱟᱹᱜᱩᱭᱟ᱾ ᱟᱫᱚ ᱤᱧ ᱞᱟᱥᱴ ᱨᱤᱧ ᱢᱮᱱ ᱟᱠᱟᱫ ᱛᱟᱭᱟ ᱱᱟᱦᱟᱜ 1200 ᱵᱤᱨ᱾ ᱟᱨ ᱧᱮᱞ ᱤᱧ ᱱᱟᱦᱟᱜ ᱪᱮᱫ ᱮ ᱪᱤᱠᱟᱹᱭᱟ᱾ ᱟᱨ ᱡᱚᱢ ᱵᱟᱝ ᱛᱮ ᱵᱚᱦᱚᱜ ᱠᱚ ᱦᱟᱹᱥᱩᱧ ᱠᱟᱱᱟ᱾ ᱱᱚᱣᱟ ᱠᱟᱭᱨᱟ ᱢᱤᱫᱴᱟᱝ ᱠᱤᱨᱤᱧ ᱟᱠᱟᱫ, ᱱᱚᱣᱟ 10 ᱵᱤᱨ ᱢᱟᱱᱮ 20, 20 ᱴᱟᱠᱟ ᱟᱵᱚ ᱤᱱᱰᱤᱭᱟ ᱠᱟᱨᱮᱱᱥᱤ ᱛᱮ᱾ ᱱᱚᱣᱟ ᱢᱤᱫᱴᱟᱝ ᱡᱚᱢ ᱠᱷᱟᱱ ᱯᱟᱞᱮ ᱟᱹᱭᱩᱵ ᱫᱷᱟᱹᱵᱤᱡ ᱠᱚᱱᱯᱷᱤᱰᱮᱱᱥ ᱛᱟᱦᱮᱱ ᱛᱤᱧᱟᱹ᱾ ᱟᱨ ᱫᱟᱠᱟ ᱢᱟ ᱱᱚᱰᱮ ᱧᱟᱢ ᱜᱮ ᱵᱟᱭ ᱧᱟᱢᱚᱜ ᱠᱟᱱᱟ᱾ ᱡᱚᱢ ᱨᱮᱭᱟᱜ ᱮᱠᱥᱯᱤᱨᱤᱭᱮᱱᱥ ᱟᱹᱭᱩᱵ ᱡᱚᱠᱷᱟᱧ ᱞᱟᱹᱭ ᱟᱯᱮᱭᱟ ᱪᱮᱫ ᱪᱮᱫ ᱠᱚ ᱡᱚᱢ ᱯᱟᱲᱟᱣᱟᱹᱧ ᱠᱟᱱᱟ ᱱᱚᱰᱮ᱾ ᱛᱚ ᱟᱯᱮ ᱰᱤᱥᱟᱭᱤᱰ ᱞᱮᱜᱮ ᱱᱩᱭ ᱪᱮᱫ ᱮ ᱪᱤᱠᱟᱹᱭᱮᱫᱼᱟ, ᱪᱮᱫ ᱵᱟᱝᱟ, ᱤᱫᱤᱭᱤᱧ ᱠᱟᱱᱟ ᱪᱮ ᱵᱟᱝᱟ᱾ ᱥᱳ ᱱᱤᱛᱚᱝ ᱱᱟᱦᱟᱜ ᱨᱩᱢ ᱧᱮᱞᱤᱧ ᱥᱮᱱᱚᱜ ᱠᱟᱱᱟ᱾ ᱮᱠᱪᱩᱭᱮᱞᱤ ᱱᱚᱣᱟ ᱰᱤᱥᱟᱭᱤᱰ ᱮᱱᱟ ᱠᱤ ᱛᱮᱦᱮᱧ, what is the place name? No, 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 no. This place name? This Sikela, Arba Minch Sikela. ᱟᱨᱵᱟ ᱢᱤᱱᱥ᱾ ᱦᱤᱲᱤᱧ ᱮᱫ ᱟᱹᱧ ᱱᱮᱛᱟᱨ ᱜᱮ᱾ ᱟᱨᱵᱟ ᱢᱤᱱᱥ ᱨᱮ ᱛᱮᱦᱮᱧ ᱛᱟᱦᱮᱸ ᱵᱟᱠᱷᱨᱟ ᱟᱡ ᱤᱧ ᱠᱩᱞᱤ ᱠᱮᱫᱮᱭᱟ᱾ We have a two town, different. ᱧᱤᱫᱟᱹ ᱴᱨᱟᱵᱷᱮᱞ ᱫᱚ ᱵᱟᱭ ᱥᱮ ᱵᱟᱭ ᱞᱟᱹᱭᱮᱜᱼᱟ᱾ 7 kilometer. ᱛᱚ ᱚᱱᱟ ᱠᱷᱟᱹᱛᱤᱨ᱾ Uptown and downtown. Uptown is Secha, downtown is Sikela. Okay, okay. Yeah, 7 kilometer different. Two town. Okay, okay. ᱛᱚ ᱪᱮᱫᱟᱜ ᱥᱮ 300 ᱠᱤᱞᱳᱢᱤᱴᱟᱨ ᱜᱟᱱ ᱦᱩᱭᱩᱜᱼᱟ ᱡᱟᱦᱟᱸ ᱴᱷᱮᱱ ᱢᱟᱱᱮ ᱡᱤᱝᱠᱟ ᱠᱷᱚᱱ ᱦᱟᱱᱛᱮ᱾ ᱛᱚ ᱢᱮᱱᱮᱫᱼᱟ ᱜᱟᱯᱟ ᱥᱮᱛᱟᱜ ᱜᱮ ᱥᱮᱱᱚᱜ ᱢᱮ ᱵᱮᱥᱴ᱾ ᱛᱚ ᱱᱩᱭ ᱦᱟᱸᱜ ᱜᱟᱞᱢᱟᱨᱟᱣ ᱠᱟᱹᱱᱟᱹᱧ ᱚᱠᱟ ᱞᱮᱠᱟᱧ ᱯᱚᱴᱟᱣ ᱠᱟᱱᱟ ᱠᱚᱢ ᱥᱚᱢ ᱛᱮ, ᱛᱟᱨᱯᱚᱨᱮ ᱱᱟᱦᱟᱜ ᱜᱟᱯᱟ ᱠᱷᱚᱱᱟᱜ ᱤᱧᱟᱹᱜ ᱟᱨ ᱫᱩᱥᱨᱟᱹ ᱱᱟᱦᱟᱜ ᱮᱦᱚᱵᱚᱜᱼᱟ ᱱᱟᱦᱟᱜ ᱴᱨᱟᱵᱷᱮᱞ᱾ ᱧᱮᱞᱮᱫ ᱟᱹᱧ ᱦᱳᱴᱮᱞ ᱪᱮᱫ ᱞᱮᱠᱟ ᱢᱮᱱᱟᱜᱼᱟ᱾ ᱥᱳ ᱱᱚᱰᱮ ᱯᱷᱟᱭᱱᱟᱞᱤ ᱨᱩᱢ ᱦᱟᱛᱟᱣ ᱦᱩᱭᱮᱱᱟ᱾ ᱜᱟᱯᱟ ᱥᱮᱛᱟᱜ ᱜᱮ ᱱᱟᱦᱟᱜ ᱱᱚᱰᱮ ᱠᱷᱚᱱ ᱚᱰᱚᱠ ᱦᱩᱭᱩᱜᱼᱟ᱾ ᱱᱤᱛᱚᱝ ᱫᱷᱟᱹᱵᱤᱡ ᱟᱹᱣᱨᱤ ᱱᱟᱦᱟᱜ ᱤᱧ ᱠᱞᱤᱭᱟᱨᱚᱜᱼᱟ᱾ ᱨᱩᱢ ᱤᱧ ᱫᱮᱠᱷᱟᱣ ᱟᱯᱮ ᱠᱟᱱᱟ ᱢᱟᱲᱟᱝ᱾ ᱱᱚᱣᱟ ᱫᱚ ᱨᱩᱢ ᱠᱟᱱᱟ, 200 ᱵᱤᱨ, ᱢᱚᱛᱞᱚᱵ 400 ᱴᱟᱠᱟ᱾ ᱦᱟᱸᱰᱮ ᱢᱟ 350 ᱤᱫᱤᱭᱮᱫ ᱛᱟᱦᱮᱸᱫ ᱵᱤᱨ, ᱢᱟᱱᱮ 700 ᱴᱟᱠᱟ᱾ ᱠᱤᱱᱛᱩ ᱟᱹᱰᱤ ᱱᱚᱣᱟ ᱫᱚ ᱵᱮᱥ ᱜᱮᱭᱟ, ᱴᱷᱤᱠ ᱴᱷᱟᱠ ᱜᱮᱭᱟ᱾ ᱟᱨ ᱨᱩᱢ ᱢᱮᱱᱟᱜᱼᱟ, free wifi and attach latrine bathroom᱾ ᱟᱨ ᱪᱮᱫ ᱤᱧ ᱞᱟᱹᱭᱟ, ᱴᱷᱤᱠ ᱴᱷᱟᱠ ᱜᱮᱭᱟ᱾ ᱧᱮᱞ ᱮᱫ ᱩᱱᱤ ᱥᱟᱞᱟᱜ, ᱩᱱᱤ ᱜᱟᱭᱤᱰ ᱥᱟᱞᱟᱜ ᱤᱧ ᱨᱚᱯᱚᱲ ᱠᱟᱱᱟ, ᱛᱤᱱᱟᱹᱜ ᱴᱟᱠᱟ ᱤᱫᱤᱭᱟ ᱵᱟᱝᱟ᱾ ᱟᱨ ᱜᱟᱯᱟ ᱥᱮᱛᱟᱜ ᱯᱟᱞᱮᱱ ᱦᱟᱸᱜ ᱤᱧ ᱚᱰᱚᱠᱚᱜᱼᱟ᱾ ᱢᱟᱲᱟᱝ ᱱᱤᱛᱚᱜ ᱚᱠᱟ ᱥᱮᱫ ᱮ ᱤᱫᱤᱭᱤᱧ ᱠᱟᱱᱟ ᱦᱟᱯᱮ ᱜᱟᱞᱢᱟᱨᱟᱣ ᱵᱟᱠᱷᱨᱟ᱾ ᱟᱹᱰᱤ ᱯᱚ ᱛᱟᱝ ᱪᱟᱵᱟ ᱟᱠᱟᱫ ᱫᱤᱧ᱾ ᱢᱮᱛᱟᱭ ᱠᱟᱹᱱᱟᱹᱧ ᱵᱮᱜᱽ ᱠᱩᱢᱵᱽᱲᱩ ᱟᱠᱟᱱᱟ ᱛᱤᱧ ᱟᱹᱰᱤᱥ ᱟᱵᱟᱵᱟ ᱨᱮ, ᱯᱩᱭᱥᱟᱹ ᱵᱮᱜᱽ ᱡᱟᱦᱟᱸ ᱛᱟᱦᱮᱸ ᱞᱮᱱᱟ ᱛᱤᱧ ᱟᱨ ᱢᱤᱫᱴᱟᱝ, ᱛᱚ ᱚᱱᱟ ᱠᱷᱟᱹᱛᱤᱨ ᱤᱧ ᱯᱨᱚᱵᱞᱮᱢᱚᱜ ᱠᱟᱹᱱᱟᱹᱧ᱾ ᱚᱱᱟ ᱠᱷᱟᱹᱛᱤᱨ ᱠᱚᱢ ᱯᱩᱭᱥᱟᱹ ᱛᱮ ᱴᱨᱟᱵᱷᱮᱞ ᱥᱟᱱᱟᱧ ᱠᱟᱱᱟ᱾ ᱟᱨ ᱢᱟᱱᱟᱭ ᱠᱷᱟᱱ ᱫᱚᱢ ᱨᱩᱣᱟᱹᱲᱟᱹᱧ ᱱᱚᱰᱮ ᱠᱷᱚᱱᱤᱧ ᱢᱮᱛᱟᱭ ᱠᱟᱱᱟ᱾ ᱟᱫᱚ ᱢᱮᱱᱮᱫᱼᱟᱭ ᱟᱢ ᱞᱟᱹᱭ ᱢᱮ ᱛᱤᱱᱟᱹᱜ ᱮᱢ ᱤᱢᱟᱹᱧᱟ᱾ ᱟᱫᱚ ᱱᱤᱛᱚᱝ ᱫᱷᱟᱹᱵᱤᱡ ᱰᱤᱥᱠᱟᱥᱚᱱ ᱪᱟᱹᱞᱩ ᱟᱠᱟᱱᱟ, ᱧᱮᱞᱮᱫ ᱟᱹᱧ ᱦᱟᱸᱜ᱾ ᱛᱚᱵᱮ ᱠᱷᱟᱱ ᱱᱩᱭ ᱪᱮᱫ ᱦᱚᱸ ᱵᱟᱭ ᱰᱤᱥᱟᱭᱤᱰ ᱞᱮᱭᱟ᱾ Yeah, come. ᱱᱩᱭ ᱪᱮᱫ ᱦᱚᱸ ᱱᱤᱛᱚᱝ ᱫᱷᱟᱹᱵᱤᱡ ᱠᱚᱱᱯᱷᱟᱨᱢᱮᱥᱚᱱ ᱟᱹᱣᱨᱤ ᱤᱢᱟᱹᱧᱟ ᱠᱤ ᱤᱧ ᱜᱟᱯᱟ ᱤᱫᱤᱭᱤᱧ ᱠᱟᱱᱟ ᱥᱮ ᱵᱟᱝᱟ᱾ ᱨᱩᱢ ᱢᱟ ᱧᱟᱢ ᱟᱠᱟᱫᱤᱧᱟᱭ, ᱴᱷᱤᱠ ᱜᱮᱭᱟ, ᱯᱨᱟᱭᱤᱥ ᱦᱚᱸ ᱴᱷᱤᱠ ᱜᱮᱭᱟ᱾ ᱠᱷᱟᱹᱞᱤ ᱚᱸᱰᱮ ᱴᱨᱟᱵᱷᱮᱞ ᱵᱟᱠᱷᱨᱟ ᱛᱤᱱᱟᱹᱜ ᱤᱫᱤᱭᱟ, ᱜᱟᱭᱤᱰ ᱵᱟᱠᱷᱨᱟ, ᱚᱱᱟ ᱱᱟᱦᱟᱜ ᱜᱟᱹᱰᱤ ᱵᱟᱠᱷᱨᱟ ᱠᱚ, ᱚᱱᱟ ᱠᱚᱱᱯᱷᱟᱨᱢ ᱞᱮᱱᱠᱷᱟᱱ ᱦᱟᱸᱜ ᱜᱟᱯᱟ ᱱᱟᱜ ᱤᱧ ᱥᱮᱱᱚᱜᱼᱟ᱾ ᱱᱚᱣᱟ ᱵᱷᱤᱰᱤᱭᱳ ᱫᱚ ᱱᱚᱰᱮ ᱜᱮ ᱱᱟᱜ ᱤᱧ ᱢᱩᱪᱟᱹᱫᱮᱜᱼᱟ᱾ ᱱᱚᱰᱮ ᱞᱳᱠᱟᱞ ᱢᱟᱨᱠᱮᱴ ᱨᱮ, ᱱᱚᱰᱮ ᱡᱟᱦᱟᱸ ᱥᱤᱴᱤ ᱢᱮᱱᱟᱜᱼᱟ, ᱫᱟᱬᱟ ᱵᱟᱲᱟ ᱧᱚᱜ ᱜᱮᱭᱟᱞᱤᱧ᱾ ᱟᱨ ᱛᱟᱨᱯᱚᱨᱮ ᱱᱟᱜ ᱤᱧ ᱚᱰᱚᱠᱚᱜᱼᱟ ᱱᱟᱦᱟᱜ ᱨᱩᱢ ᱛᱮ᱾ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱟᱨ ᱤᱧᱟᱹᱜ ᱦᱤᱱᱫᱤ ᱪᱮᱱᱮᱞ ᱨᱮᱭᱟᱜ ᱞᱤᱝᱠ ᱱᱟᱦᱟᱜ ᱰᱤᱥᱠᱨᱤᱯᱥᱚᱱ ᱨᱮ ᱢᱮᱱᱟᱜᱼᱟ, ᱥᱮᱱ ᱠᱟᱛᱮ ᱪᱮᱠ ᱟᱣᱩᱴ ᱯᱮ᱾